ᱟᱞᱮ ᱟᱹᱛᱩ ᱨᱮ ᱢᱤᱫᱴᱟᱝ ᱰᱟᱹᱱ ᱠᱤᱱ ᱥᱟᱵ ᱟᱠᱟᱫᱮᱭᱟ᱾ ᱩᱱᱤ ᱰᱟᱹᱱ ᱫᱚ ᱦᱩᱭᱩᱜ ᱠᱟᱱᱟᱭ ᱤᱧ ᱟᱭᱳ᱾ ᱡᱩᱫᱤ ᱤᱧ ᱭᱳ ᱥᱟᱹᱨᱤᱜᱮ ᱰᱟᱹᱱᱟᱭ, ᱛᱟᱦᱚᱞᱮ ᱟᱹᱞᱤᱧ ᱫᱤᱥᱚᱢ ᱦᱚᱲ ᱥᱟᱢᱟᱝ ᱨᱮ ᱤᱧ ᱭᱳ ᱞᱤᱧ ᱢᱟᱜ ᱜᱚᱡᱮᱭᱟ᱾ ᱥᱟᱱᱟᱢ ᱠᱚ ᱡᱚᱦᱟᱨ, ᱤᱧ ᱜᱮ ᱫᱩᱵᱨᱟᱡᱽ ᱦᱟᱸᱥᱫᱟ ᱟᱨ ᱟᱵᱚ ᱵᱚᱱ ᱧᱮᱞᱮᱜᱼᱟ ᱨᱩᱥᱤᱠᱟ ᱟᱠᱷᱲᱟ᱾ ᱛᱚᱵᱮ ᱛᱮᱦᱮᱧ ᱱᱚᱣᱟ ᱨᱩᱥᱤᱠᱟ ᱟᱠᱷᱲᱟ ᱨᱮ ᱢᱤᱫᱴᱤᱡ ᱠᱷᱚᱵᱚᱨᱤᱧ ᱟᱹᱜᱩ ᱟᱠᱟᱫ ᱛᱟᱵᱚᱱᱟ, ᱡᱟᱦᱟᱸ ᱫᱚ ᱥᱳᱥᱟᱞ ᱢᱤᱰᱤᱭᱟ ᱨᱮ ᱟᱹᱰᱤ ᱫᱤᱱ ᱠᱷᱚᱱ ᱜᱩᱨᱞᱟᱹ ᱜᱩᱨᱞᱤᱜ ᱠᱟᱱᱟ᱾ ᱟᱭᱢᱟ ᱜᱟᱱ ᱤᱭᱩᱴᱩᱵᱟᱨ ᱦᱚᱸ ᱱᱚᱣᱟ ᱠᱷᱚᱵᱚᱨ ᱠᱚ ᱧᱟᱢ ᱟᱠᱟᱫ ᱟᱨ ᱠᱚ ᱯᱟᱥᱱᱟᱣ ᱟᱠᱟᱫ᱾ ᱛᱚᱵᱮ ᱱᱚᱣᱟ ᱠᱷᱚᱵᱚᱨ ᱨᱮᱱᱟᱜ ᱥᱟᱹᱨᱤᱭᱟᱜ ᱪᱮᱫ ᱠᱟᱱᱟ ᱟᱨ ᱱᱚᱣᱟ ᱠᱷᱚᱵᱚᱨ ᱛᱤᱥ ᱦᱩᱭ ᱞᱮᱱᱟ, ᱪᱮᱫ ᱞᱮᱠᱟ, ᱚᱠᱟ ᱞᱮᱠᱟᱛᱮ, ᱚᱱᱟ ᱤᱫᱤ ᱠᱟᱛᱮ ᱛᱮᱦᱮᱧ ᱵᱟᱰᱟᱭ ᱦᱚᱪᱚ ᱵᱚᱱᱟ᱾ ᱛᱚᱵᱮ ᱫᱮᱞᱟ ᱵᱚᱱ ᱵᱷᱤᱰᱤᱭᱳ ᱵᱚᱱ ᱮᱛᱚᱦᱚᱵ ᱞᱮᱜᱮ᱾ ᱡᱚᱦᱟᱨ ᱜᱮ, ᱤᱧ ᱜᱳᱯᱤᱱᱟᱛᱷ ᱦᱟᱸᱥᱫᱟ, ᱟᱛᱳ ᱪᱩᱴᱤᱭᱟᱹ, ᱯᱳᱥᱴ ᱵᱟᱞᱤᱰᱤᱦᱟᱹ, ᱛᱷᱟᱱᱟ ᱡᱟᱢᱵᱚᱱᱤ, ᱡᱮᱞᱟ ᱡᱷᱟᱲᱜᱨᱟᱢ᱾ ᱦᱚᱞᱟ ᱟᱞᱮ ᱟᱹᱛᱩ ᱢᱟᱜ ᱢᱚᱬᱮ ᱨᱮ ᱵᱟᱨᱭᱟ ᱥᱟᱹᱨᱤ ᱵᱚᱸᱜᱟ ᱠᱤᱱ ᱚᱯᱮᱞ ᱞᱮᱱᱟ᱾ ᱟᱞᱮ ᱟᱹᱛᱩ ᱨᱮ ᱢᱤᱫᱴᱟᱝ ᱰᱟᱹᱱ ᱠᱤᱱ ᱥᱟᱵ ᱟᱠᱟᱫᱮᱭᱟ᱾ ᱩᱱᱤ ᱰᱟᱹᱱ ᱫᱚ ᱦᱩᱭᱩᱜ ᱠᱟᱱᱟᱭ ᱤᱧ ᱟᱭᱳ᱾ ᱡᱩᱫᱤ ᱤᱧ ᱭᱳ ᱥᱟᱹᱨᱤᱜᱮ ᱰᱟᱹᱱᱟᱭ, ᱛᱟᱦᱚᱞᱮ ᱟᱹᱞᱤᱧ ᱫᱤᱥᱚᱢ ᱦᱚᱲ ᱥᱟᱢᱟᱝ ᱨᱮ ᱤᱧ ᱭᱳ ᱞᱤᱧ ᱢᱟᱜ ᱜᱚᱡᱮᱭᱟ᱾ ᱟᱨ ᱡᱩᱫᱤ ᱵᱟᱭ ᱰᱟᱹᱱᱟᱭ, ᱛᱟᱦᱚᱞᱮ ᱩᱱᱠᱤᱱ ᱥᱟᱹᱨᱤ ᱵᱚᱸᱜᱟ ᱵᱤᱪᱟᱹᱨ ᱠᱟᱛᱮᱫ ᱟᱯᱮ ᱪᱮᱫ ᱨᱟᱭ ᱯᱮ ᱤᱢᱟᱹᱧᱟ, ᱟᱯᱮ ᱰᱤᱥᱤᱥᱮᱱ ᱯᱮ᱾ ᱟᱨ ᱟᱛᱳ ᱢᱚᱬᱮ ᱦᱚᱲ ᱤᱧ ᱠᱟᱛᱷᱟ ᱠᱚ ᱮᱢ ᱟᱠᱟᱫᱤᱧᱟ, ᱟᱠᱚ ᱪᱮᱫ ᱨᱟᱭ ᱠᱚ ᱤᱢᱟᱹᱧ ᱠᱟᱱᱟ, ᱚᱱᱟ ᱫᱚ ᱤᱧ ᱛᱟᱭᱱᱚᱢ ᱛᱤᱧ ᱵᱟᱲᱟᱭ ᱦᱚᱪᱚ ᱯᱮᱭᱟ᱾ ᱟᱨ ᱰᱟᱹᱱ ᱛᱤᱥ ᱦᱤᱞᱳᱜ ᱢᱟᱜ ᱜᱚᱡ ᱦᱩᱭᱩᱜᱼᱟ, ᱟᱯᱮ ᱚᱵᱚᱥᱥᱳᱭ ᱧᱮᱧᱮᱞ ᱫᱚᱯᱮ ᱦᱤᱡᱩᱜᱼᱟ᱾ ᱥᱟᱹᱨᱤ ᱰᱟᱹᱱ ᱠᱟᱱᱟᱭ ᱥᱮ ᱠᱷᱟᱹᱞᱤ ᱰᱟᱹᱱ ᱠᱟᱱᱟᱭ, ᱚᱵᱚᱥᱥᱳᱭ ᱯᱮ ᱦᱤᱡᱩᱜᱼᱟ᱾ ᱱᱚᱣᱟ ᱫᱚ ᱞᱟᱭᱤᱠ ᱵᱷᱤᱰᱤᱭᱳ ᱫᱚ ᱵᱟᱝ ᱠᱟᱱᱟ, ᱱᱚᱣᱟ ᱫᱚ ᱟᱹᱰᱤ ᱥᱟᱹᱨᱤ ᱜᱷᱚᱴᱚᱱᱟ ᱠᱟᱱᱟ᱾ ᱟᱨ ᱡᱚᱛᱚ ᱴᱩᱠᱩ ᱯᱮ ᱫᱟᱲᱮᱭᱟᱜᱼᱟ, ᱡᱚᱛᱚ ᱦᱚᱲ ᱴᱷᱮᱱ ᱡᱟᱛᱮ ᱥᱮᱴᱮᱨᱚᱜ ᱢᱟ, ᱚᱱᱠᱟ ᱵᱷᱟᱵᱽ ᱥᱮᱭᱟᱨ ᱯᱮ᱾ ᱟᱨ ᱵᱮᱥᱤ ᱵᱟᱹᱞᱤᱧ ᱞᱟᱹᱭᱫᱟ, ᱱᱚᱰᱮ ᱜᱮᱞᱤᱧ ᱢᱩᱪᱟᱹᱫ ᱠᱮᱫᱟ᱾ ᱟᱨᱚ ᱵᱮᱥᱤ ᱡᱩᱫᱤ ᱟᱨᱚ ᱠᱤᱪᱷᱩ ᱵᱟᱲᱟᱭ ᱥᱟᱱᱟᱭᱮᱫ ᱯᱮᱭᱟ, ᱛᱟᱦᱚᱞᱮ ᱟᱹᱞᱤᱧᱟᱜ ᱯᱷᱳᱱ ᱱᱚᱢᱵᱚᱨ ᱞᱤᱧ ᱞᱟᱹᱭ ᱟᱯᱮ ᱠᱟᱱᱟ, ᱚᱱᱟ ᱛᱮᱯᱮ ᱠᱚᱞ ᱠᱟᱛᱮ ᱟᱨᱚ ᱠᱤᱪᱷᱩ ᱯᱮ ᱵᱟᱲᱟᱭ ᱫᱟᱲᱮᱭᱟᱜᱼᱟ᱾ ᱟᱹᱞᱤᱧᱟᱜ ᱯᱷᱳᱱ ᱱᱟᱢᱵᱟᱨ ᱫᱚ ᱦᱩᱭᱩᱜ ᱠᱟᱱᱟ 7478121618᱾ ᱟᱨ ᱢᱤᱫ ᱫᱷᱟᱣ ᱞᱤᱧ ᱞᱟᱹᱭ ᱟᱯᱮ ᱠᱟᱱᱟ, 7478121618᱾ ᱡᱚᱦᱟᱨ ᱜᱮ᱾ ᱱᱚᱣᱟ ᱜᱷᱚᱴᱚᱱᱟ ᱫᱚ ᱦᱩᱭᱩᱜ ᱠᱟᱱᱟ ᱪᱩᱴᱤᱭᱟᱹ ᱟᱹᱛᱩ ᱨᱮᱱᱟᱜ ᱵᱟᱹᱞᱤᱰᱤᱦᱟᱹ ᱯᱳᱥᱴ, ᱡᱟᱦᱟᱸ ᱫᱚ ᱡᱟᱢᱵᱚᱱᱤ ᱛᱷᱟᱱᱟ ᱯᱟᱲᱟᱜ ᱠᱟᱱᱟ, ᱰᱤᱥᱴᱨᱤᱠᱴ ᱦᱩᱭᱩᱜ ᱠᱟᱱᱟ ᱡᱷᱟᱲᱜᱨᱟᱢ᱾ ᱛᱚᱵᱮ ᱵᱷᱤᱰᱤᱭᱳ ᱨᱮ ᱡᱟᱦᱟᱸ ᱞᱮᱠᱟ ᱵᱚᱱ ᱧᱮᱞ ᱠᱮᱜᱼᱟ ᱡᱮ ᱢᱤᱫ ᱦᱚᱲᱮ ᱢᱮᱱᱮᱜᱼᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱜᱳᱯᱤᱱᱟᱛᱷ ᱦᱟᱸᱥᱫᱟ, ᱩᱱᱤ ᱢᱮᱱᱮᱜᱼᱟᱭ ᱡᱮ ᱟᱡ ᱟᱭᱳ ᱠᱩᱴᱟᱹᱢ ᱜᱚᱡᱮᱭᱟ ᱢᱮᱱᱛᱮ᱾ ᱛᱚᱵᱮ ᱪᱮᱫ ᱠᱷᱟᱹᱛᱤᱨ, ᱚᱱᱟ ᱢᱟᱵᱚ ᱟᱸᱡᱚᱢ ᱠᱮᱫ ᱜᱮᱭᱟ᱾ ᱦᱩᱭ ᱞᱮᱱᱟ 28 ᱛᱟᱹᱨᱤᱠᱷ ᱦᱤᱞᱳᱜ, 28/5/2021, ᱡᱟᱦᱟᱸ ᱫᱚ ᱞᱟᱥᱴ ᱢᱚᱱᱛᱷ ᱨᱮᱭᱟᱜ ᱠᱟᱱᱟ, ᱡᱮ ᱟᱠᱚ ᱟᱹᱛᱩ ᱨᱮ, ᱢᱮᱱᱫᱚ ᱪᱩᱴᱤᱭᱟ ᱟᱹᱛᱩ ᱨᱮ ᱢᱟᱜ ᱢᱚᱬᱮᱜ ᱠᱟᱱ ᱛᱟᱦᱮᱸᱫ ᱠᱚ, ᱡᱟᱦᱟᱸ ᱫᱚ 28 ᱛᱟᱹᱨᱤᱠᱷ ᱦᱤᱞᱳᱜ, ᱥᱟᱹᱨᱫᱤ ᱢᱟᱦᱟ ᱦᱤᱞᱳᱜ ᱱᱟᱦᱟᱜ, ᱡᱟᱦᱟᱸ ᱦᱤᱞᱳᱜ ᱱᱟᱭᱠᱮ ᱚᱲᱟᱜ ᱠᱚ ᱦᱮᱡ ᱟᱠᱟᱱᱟ ᱵᱚᱸᱜᱟ ᱠᱚ ᱨᱩᱢ ᱟᱛᱮᱫ, ᱟᱨ ᱵᱚᱸᱜᱟ ᱠᱚ ᱥᱩᱢᱟᱹᱱ ᱟᱠᱟᱱᱟ ᱱᱟᱦᱟᱜ᱾ ᱤᱱᱟᱹ ᱛᱟᱭᱚᱢᱟᱜ ᱜᱷᱚᱴᱚᱱᱟ ᱠᱟᱱᱟ᱾ ᱱᱟᱭᱠᱮ ᱚᱲᱟᱜ ᱦᱮᱡ ᱟᱛᱮ ᱵᱟᱦᱟ ᱠᱚ ᱟᱛᱟᱝ ᱟᱛᱮ ᱵᱚᱸᱜᱟ ᱠᱚ ᱥᱩᱢᱟᱹᱱ ᱮᱱᱟ᱾ ᱤᱱᱟᱹ ᱛᱟᱭᱚᱢ ᱱᱟᱦᱟᱜ ᱚᱱᱟ ᱠᱚ ᱦᱩᱭ ᱛᱟᱭᱚᱢ ᱟᱨ ᱵᱟᱨᱭᱟ ᱵᱚᱸᱜᱟ ᱱᱟᱦᱟᱜ ᱠᱤᱱ ᱚᱯᱮᱞ ᱮᱱᱟ, ᱢᱮᱱᱫᱚ ᱵᱟᱨ ᱦᱚᱲ ᱠᱤᱱ ᱨᱩᱢ ᱮᱱᱟ᱾ ᱟᱨ ᱨᱩᱢ ᱠᱟᱛᱮᱱ ᱩᱱᱤ ᱡᱟᱦᱟᱸᱭ ᱫᱚ ᱜᱳᱯᱤᱱᱟᱛᱷ ᱦᱟᱸᱥᱫᱟ, ᱩᱱᱤ ᱟᱡ ᱟᱭᱳ ᱰᱟᱹᱱ ᱜᱮᱭᱟᱭ ᱢᱮᱱᱛᱮ ᱠᱤᱱ ᱧᱩᱛᱩᱢ ᱠᱮᱫᱮᱭᱟ᱾ ᱛᱚᱵᱮ ᱱᱤᱭᱟᱹ ᱛᱟᱭᱚᱢ ᱪᱮᱫ ᱪᱤᱠᱟᱹᱭᱮᱱᱟ? ᱤᱱᱟᱹ ᱛᱟᱭᱚᱢ ᱩᱱᱠᱤᱱ ᱫᱚ ᱱᱟᱭᱠᱮ ᱵᱟᱵᱟ ᱴᱷᱮᱱ ᱠᱷᱚᱱ ᱵᱟᱦᱟ ᱠᱚ ᱵᱟᱝ ᱟᱛᱟᱝ ᱠᱟᱛᱮᱫ ᱜᱮ ᱱᱟᱦᱟᱜ ᱚᱸᱰᱮ ᱠᱷᱚᱱ ᱠᱤᱱ ᱧᱤᱨ ᱮᱱᱟ᱾ ᱟᱨ ᱱᱚᱣᱟ ᱠᱟᱛᱷᱟ ᱫᱚ ᱩᱱᱠᱤᱱ ᱜᱳᱯᱤᱱᱟᱛᱷ ᱦᱟᱸᱥᱫᱟ ᱨᱤᱱ ᱚᱲᱟᱜ ᱦᱚᱲ ᱠᱚ ᱵᱟᱠᱚ ᱠᱩᱥᱤᱭᱟᱜ ᱛᱮ, ᱟᱫᱚ ᱟᱹᱰᱤ ᱱᱮᱭᱟᱣ ᱠᱷᱟᱹᱯᱟᱹᱨᱤ ᱦᱩᱭᱱᱟ ᱟᱹᱛᱩ ᱴᱚᱞᱟ ᱦᱚᱲ ᱥᱟᱞᱟᱜ᱾ ᱱᱮᱭᱟᱣ ᱠᱷᱟᱹᱯᱟᱹᱨᱤ ᱦᱩᱭᱮᱱ ᱛᱟᱭᱚᱢ ᱱᱟᱦᱟᱜ ᱱᱚᱣᱟ ᱵᱷᱤᱰᱤᱭᱳ ᱫᱚ ᱵᱮᱱᱟᱣ ᱟᱠᱟᱫᱼᱟ ᱜᱳᱯᱤᱱᱟᱛᱷ ᱦᱟᱸᱥᱫᱟ᱾ ᱟᱨ ᱩᱱᱠᱤᱱᱟᱜ ᱢᱮᱱ ᱨᱮᱱᱟᱜ ᱠᱟᱛᱷᱟ ᱫᱚ ᱱᱚᱣᱟ ᱜᱮ ᱦᱩᱭᱩᱜ ᱠᱟᱱᱟ ᱡᱮ ᱱᱩᱠᱤᱱ ᱡᱟᱦᱟᱸ ᱵᱚᱸᱜᱟ ᱠᱤᱱ ᱚᱯᱮᱞ ᱞᱮᱱ ᱛᱟᱦᱮᱱᱟ, ᱡᱟᱦᱟᱸ ᱡᱮ ᱤᱧ ᱟᱭᱳ ᱰᱟᱹᱱ ᱢᱮᱱᱛᱮ ᱠᱤᱱ ᱫᱳᱥ ᱠᱮᱫᱮᱭᱟ, ᱱᱩᱠᱤᱱ ᱵᱚᱸᱜᱟ ᱛᱤᱱᱟᱹᱜ ᱥᱟᱹᱨᱤ ᱥᱮ ᱠᱷᱟᱹᱞᱤ ᱟᱵᱚ ᱱᱚᱣᱟ ᱥᱚᱢᱟᱡᱽ ᱨᱮ, ᱟᱵᱚ ᱥᱳᱥᱟᱭᱴᱤ ᱨᱮ ᱡᱟᱦᱟᱸ ᱢᱤᱫᱴᱤᱡ ᱢᱮᱱᱟᱜᱼᱟ ᱨᱩᱢ ᱰᱟᱠᱟᱣ, ᱱᱚᱣᱟ ᱫᱚ ᱡᱮ ᱠᱷᱟᱹᱞᱤ ᱜᱮᱭᱟ, ᱮᱲᱮ ᱜᱮᱭᱟ, ᱪᱮ ᱥᱟᱹᱨᱤ ᱜᱮᱭᱟ, ᱩᱱᱠᱤᱱ ᱚᱱᱟ ᱯᱨᱚᱢᱟᱱ ᱠᱤᱱ ᱧᱟᱢ ᱠᱟᱱᱟ᱾ ᱟᱫᱚ ᱤᱱᱟᱹ ᱛᱟᱭᱚᱢ ᱱᱟᱦᱟᱜ ᱟᱹᱛᱩ ᱦᱚᱲ ᱠᱚ ᱡᱟᱣᱨᱟ ᱵᱟᱲᱟ ᱠᱟᱛᱮ ᱡᱟᱦᱮᱨ ᱨᱮ ᱪᱟᱞᱟᱣ ᱠᱟᱛᱮ ᱩᱱᱠᱤᱱ ᱡᱟᱦᱟᱸᱭ ᱦᱚᱲ ᱡᱮᱠᱤᱱ ᱨᱩᱢ ᱞᱮᱱ ᱛᱟᱦᱮᱱᱟ, ᱩᱱᱠᱤᱱ ᱦᱚᱸ ᱤᱠᱟᱹ ᱠᱤᱱ ᱠᱷᱚᱡᱽ ᱞᱮᱫ ᱜᱮᱭᱟ᱾ ᱛᱚᱵᱮ ᱱᱩᱠᱤᱱ ᱱᱟᱦᱟᱜ ᱡᱟᱦᱟᱸᱭ ᱜᱳᱯᱤᱱᱟᱛᱷ ᱦᱟᱸᱥᱫᱟ ᱛᱟᱹᱠᱤᱱ, ᱩᱱᱠᱤᱱ ᱚᱱᱟᱨᱮ ᱨᱮᱵᱮᱱ ᱵᱟᱹᱱᱩᱜ ᱠᱤᱱᱟ᱾ ᱚᱱᱟᱛᱮ ᱩᱱᱠᱤᱱ ᱥᱟᱹᱨᱤ ᱵᱤᱪᱟᱹᱨ ᱠᱤᱱ ᱧᱟᱢ ᱠᱟᱱᱟ, ᱪᱮᱫᱟᱜ ᱠᱷᱟᱹᱞᱤ ᱠᱷᱟᱹᱞᱤ ᱛᱮ ᱤᱧᱟᱹᱜ ᱱᱚᱝᱠᱟ ᱯᱮ ᱵᱚᱭᱟᱱᱮᱭᱟ᱾ ᱛᱚᱵᱮ ᱛᱮᱦᱮᱧᱟᱜ ᱟᱯᱰᱮᱴ ᱫᱚ ᱱᱮᱜᱼᱮ ᱱᱤᱱᱟᱹᱜ ᱜᱮ ᱛᱟᱦᱮᱸ ᱠᱟᱱᱟ᱾ ᱵᱟᱹᱠᱤ ᱟᱯᱮᱭᱟᱜ ᱵᱤᱪᱟᱹᱨ ᱟᱯᱮ ᱯᱮ ᱮᱢᱟ, ᱟᱨ ᱡᱟᱦᱟᱱᱟᱜ ᱢᱟᱲᱟᱝ ᱥᱮᱫ ᱵᱤᱪᱟᱹᱨ ᱦᱩᱭᱩᱜ ᱠᱟᱱᱟ, ᱪᱮᱫ ᱪᱤᱠᱟᱹᱜᱼᱟ, ᱚᱱᱟ ᱨᱮᱱᱟᱝ ᱠᱷᱚᱵᱚᱨ ᱡᱩᱫᱤ ᱤᱧ ᱧᱟᱢᱟ, ᱮᱱᱠᱷᱟᱱ ᱫᱚ ᱟᱯᱮ ᱦᱚᱸ ᱱᱤᱦᱟᱹᱛᱤᱧ ᱵᱟᱲᱟᱭ ᱦᱚᱪᱚ ᱯᱮᱭᱟ᱾ ᱛᱚᱵᱮ ᱱᱚᱣᱟ ᱤᱫᱤ ᱠᱟᱛᱮ ᱟᱯᱮᱭᱟᱜ ᱨᱟᱭ ᱠᱚᱢᱮᱱᱴ ᱵᱚᱠᱥ ᱨᱮᱯᱮ ᱮᱢ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾